ᱞᱮᱠᱟ ᱛᱟᱦᱮᱸ? ᱦᱮᱸ, ᱩᱱ ᱥᱚᱢᱚᱭ ᱫᱚ ᱚᱱᱟ ᱠᱷᱮᱞᱩ ᱦᱮᱢᱵᱨᱚᱢ ᱛᱟᱠᱚᱣᱟᱜ ᱡᱟᱦᱟᱸ ᱜᱷᱟᱨᱚᱸᱡᱽ, ᱩᱱ ᱫᱚ ᱵᱮᱥ ᱢᱟᱱᱮ ᱠᱤᱥᱟᱹᱬ ᱵᱟᱸᱫᱷᱟᱲ ᱜᱮᱠᱚ ᱛᱟᱦᱮᱸ ᱠᱟᱱᱟ᱾ ᱦᱮᱸ, ᱡᱟᱨ ᱡᱚᱱᱱᱮ ᱜᱮ ᱟᱫᱚ ᱩᱱᱠᱤᱱ, ᱩᱱᱤ ᱠᱷᱮᱞᱩ ᱦᱮᱢᱵᱨᱚᱢ ᱤᱭᱟᱹ ᱠᱟᱛᱮ ᱜᱮ ᱩᱱᱤ ᱡᱟᱦᱟᱸᱭ ᱠᱷᱮᱛᱨᱚ ᱢᱳᱦᱚᱱ ᱦᱮᱢᱵᱨᱚᱢ ᱟᱨ ᱥᱤᱵ ᱥᱚᱝᱠᱚᱨ ᱦᱮᱢᱵᱨᱚᱢ, ᱩᱱᱠᱤᱱ ᱫᱚ ᱯᱟᱲᱦᱟᱣ ᱨᱮ ᱠᱷᱩᱵ ᱡᱳᱨ ᱠᱤᱱ ᱮᱢ ᱞᱮᱫ ᱛᱟᱦᱮᱱᱟ᱾ ᱟᱪᱪᱷᱟ, ᱟᱪᱪᱷᱟ᱾ ᱟᱫᱚ ᱤᱱᱟᱹ ᱚᱠᱛᱚ ᱨᱮᱫᱚ ᱵᱚᱞᱨᱟᱢᱯᱩᱨ ᱛᱷᱟᱱᱟ ᱨᱮᱫᱚ ᱢᱟᱱᱮ 8 ᱠᱷᱚᱱ 9, 10 ᱦᱟᱹᱵᱤᱡ ᱤᱭᱟᱹ ᱨᱮᱫᱚ ᱠᱤᱱᱛᱩ ᱮᱠᱢᱟᱛᱨᱚ ᱩᱱᱠᱤᱱ ᱜᱮᱠᱤᱱ ᱛᱟᱦᱮᱸ ᱤᱭᱟᱹ ᱠᱟᱱᱟ᱾ ᱩᱱ ᱥᱚᱢᱚᱭ ᱱᱩᱠᱩᱣᱟᱜ ᱡᱟᱦᱟᱸ ᱤᱭᱟᱹ ᱛᱟᱦᱮᱸ ᱠᱟᱱᱟ, ᱩᱱᱠᱩ ᱦᱚᱸ, ᱱᱩᱠᱩ ᱡᱚᱠᱷᱚᱱ ᱚᱱᱟ ᱟᱱᱫᱳᱞᱚᱱ, ᱥᱨᱚᱢᱤᱠ ᱟᱱᱫᱳᱞᱚᱱ ᱠᱚ ᱮᱦᱚᱵ ᱠᱮᱫᱟ, ᱩᱱ ᱥᱚᱢᱚᱭ ᱛᱚ ᱩᱱᱠᱩ ᱦᱚᱸ ᱛᱚ ᱛᱷᱤᱨ ᱵᱟᱠᱚ ᱛᱟᱦᱮᱸ ᱠᱟᱱᱟ᱾ ᱩᱱᱠᱩ ᱦᱚᱸ ᱠᱚ ᱥᱴᱨᱟᱭᱤᱠ, ᱢᱟᱱᱮ ᱩᱱᱠᱩ ᱠᱚ ᱫᱚ ᱤᱭᱟᱹ ᱠᱚᱫᱚ ᱡᱟᱦᱟᱸ ᱠᱩᱴᱷᱤ ᱠᱚ ᱢᱮᱛᱟᱜᱼᱟ, ᱚᱱᱟ ᱫᱚᱠᱚ ᱵᱚᱱᱫᱚ ᱠᱟᱫᱟ᱾ ᱟᱪᱪᱷᱟ, ᱟᱪᱪᱷᱟ᱾ ᱟᱫᱚ ᱩᱱᱠᱩ ᱡᱟᱦᱟᱸᱭ ᱨᱮᱸᱜᱮᱡ ᱦᱚᱲ, ᱱᱩᱠᱩ ᱫᱚ ᱢᱟᱦᱟ ᱥᱚᱢᱚᱥᱥᱟ ᱨᱮᱠᱚ ᱯᱟᱲᱟᱣ ᱮᱱᱟ᱾ ᱥᱚᱢᱚᱭ ᱠᱚ ᱱᱚᱣᱟ ᱠᱚᱨᱮ ᱠᱷᱚᱱ, ᱱᱚᱣᱟ ᱠᱚᱨᱮᱱᱟᱜ ᱟᱹᱛᱩ ᱦᱚᱲ ᱠᱚᱴᱷᱮᱱ ᱢᱤᱫ ᱥᱮᱨᱟ ᱪᱟᱣᱞᱮ ᱤᱭᱟᱹ ᱠᱟᱛᱮ, ᱟᱹᱫᱟᱹᱭ ᱠᱟᱛᱮ, ᱩᱱᱠᱩ ᱤᱭᱟᱹ ᱠᱚᱴᱷᱮᱱ ᱤᱫᱤ ᱦᱩᱭᱩᱜ ᱠᱟᱱ᱾